ᱱᱚᱣᱟ ᱡᱟᱹᱯᱩᱫ ᱨᱮ ᱞᱟᱹᱸᱫᱩᱲ ᱮᱱᱟ ᱨᱟᱢᱡᱤᱛ ᱢᱩᱨᱢᱩᱣᱟᱜ ᱚᱲᱟᱜ᱾ ᱛᱮᱦᱮᱧ ᱥᱟᱞᱟᱜ ᱯᱮ ᱢᱟᱦᱟ ᱦᱩᱭᱮᱱ ᱜᱮᱭᱟ, ᱢᱮᱱᱠᱷᱟᱱ ᱥᱚᱨᱠᱟᱨ ᱯᱟᱦᱴᱟ ᱥᱮᱫ ᱠᱷᱚᱱ ᱪᱮᱫ ᱦᱚᱸ ᱠᱷᱚᱛᱤ ᱯᱩᱨᱚᱱ ᱜᱮ ᱵᱟᱹᱱᱩᱜ ᱟᱠᱟᱫᱼᱟ᱾ ᱦᱩᱭᱱᱟ ᱞᱩᱜᱽᱲᱤ ᱠᱚ, ᱰᱷᱤᱯᱠᱤ ᱠᱚ, ᱜᱷᱟᱜᱽᱨᱟ ᱠᱚ, ᱱᱤᱛᱚᱜ ᱫᱚ ᱚᱠᱟᱨᱮ ᱢᱮᱱᱟᱜ? ᱪᱟᱣᱞᱮ ᱠᱚ᱾ ᱱᱤᱛᱚᱜ ᱚᱠᱟᱨᱮ ᱢᱮᱱᱟᱜ ᱯᱮᱭᱟ? ᱚᱸᱰᱮ ᱢᱮᱱᱟᱜ ᱞᱮᱭᱟ ᱴᱚᱞᱟ ᱨᱮ, ᱯᱤᱸᱰᱟᱹ ᱨᱮᱞᱮ ᱫᱟᱠᱟ ᱡᱚᱢᱟᱜ ᱠᱟᱱᱟ᱾ ᱟᱫᱚ ᱟᱨᱦᱚᱸ ᱪᱟᱣᱞᱮ ᱡᱟᱦᱟᱸ ᱠᱤᱪᱷᱤ ᱛᱟᱦᱮᱸ ᱠᱟᱱᱟ, ᱟᱞᱮ ᱢᱟ ᱱᱟᱞᱦᱟ ᱪᱟᱞ ᱡᱚᱢ ᱦᱚᱲ ᱥᱮ, ᱟᱫᱚ ᱚᱱᱟ ᱠᱚ ᱜᱮ ᱡᱚᱛᱚ ᱛᱚᱯᱟ ᱥᱟᱭ ᱟᱠᱟᱱᱟ᱾ ᱟᱫᱚ ᱱᱤᱛᱚᱜ ᱫᱷᱟᱨ ᱩᱫᱷᱟᱹᱨ ᱠᱟᱛᱮ ᱡᱚᱢ ᱦᱩᱭᱩᱜ ᱠᱟᱱᱟ᱾ ᱱᱚᱣᱟ ᱠᱷᱚᱵᱚᱨ ᱦᱩᱭᱩᱜ ᱠᱟᱱᱟ ᱠᱚᱯᱛᱤᱯᱚᱫᱟ ᱵᱞᱚᱠ ᱨᱮᱱᱟᱜ ᱞᱟᱵᱚᱱᱭᱚᱫᱮᱭᱯᱩᱨ ᱯᱚᱧᱪᱟᱭᱮᱛ ᱨᱮᱱᱟᱜ ᱢᱟᱦᱟᱨᱟᱥᱟᱹᱭ ᱟᱹᱛᱩ ᱨᱮ᱾ ᱱᱚᱣᱟ ᱢᱟᱦᱟᱨᱟᱥᱟᱹᱭ ᱟᱹᱛᱩ ᱨᱮ ᱪᱟᱞᱟᱣᱮᱱ 27 ᱛᱟᱹᱨᱤᱠᱷ ᱦᱤᱞᱳᱜ ᱧᱤᱫᱟᱹ ᱟᱪᱟᱱᱚᱠ ᱨᱟᱢᱡᱤᱛ ᱢᱩᱨᱢᱩᱣᱟᱜ ᱵᱩᱥᱩᱵ ᱚᱲᱟᱜ ᱞᱟᱹᱸᱫᱩᱲ ᱮᱱᱟ᱾ ᱱᱤᱛ ᱨᱟᱢᱡᱤᱛ ᱨᱤᱱ ᱯᱚᱨᱤᱵᱟᱨ ᱮᱴᱟᱜ ᱚᱲᱟᱜ ᱪᱟᱹᱲᱤ ᱨᱮ ᱡᱤᱭᱚᱱ ᱠᱚ ᱠᱷᱟᱸᱰᱟᱣᱮᱫᱼᱟ᱾ ᱨᱟᱢᱡᱤᱛ ᱥᱟᱞᱟᱜ ᱜᱟᱯᱟᱞᱢᱟᱨᱟᱣ ᱛᱟᱭᱚᱢ ᱵᱟᱲᱟᱭᱮᱱᱟ ᱫᱚ ᱨᱟᱢᱡᱤᱛ ᱫᱚ ᱤᱱᱫᱤᱨᱟᱵᱟᱥ ᱦᱚᱸ ᱵᱟᱭ ᱧᱟᱢ ᱟᱠᱟᱫᱼᱟ ᱪᱮ ᱥᱚᱨᱠᱟᱨᱟᱜ ᱨᱟᱥᱚᱱ ᱠᱟᱨᱰ ᱦᱚᱸ ᱵᱟᱭ ᱧᱟᱢ ᱟᱠᱟᱫᱼᱟ᱾ ᱣᱟᱨᱰ ᱱᱚᱢᱵᱚᱨ ᱫᱚ ᱛᱤᱱᱟᱹᱜ? ᱣᱟᱨᱰ ᱱᱚᱢᱵᱚᱨ ᱢᱟᱝᱜᱤᱞᱟᱞ᱾ ᱱᱚᱢᱵᱚᱨ ᱛᱤᱱᱟᱹᱜ? 10 ᱱᱚᱢᱵᱚᱨ᱾ ᱪᱮᱫ ᱚᱥᱩᱵᱤᱫᱷᱟ ᱟᱠᱟᱱᱟ ᱞᱟᱹᱭ ᱢᱮ? ᱚᱥᱩᱵᱤᱫᱷᱟ ᱫᱚ ᱚᱱᱮ ᱱᱤᱭᱟᱹ ᱫᱟᱜ ᱨᱮ ᱚᱲᱟᱜ ᱮ ᱨᱟᱹᱯᱩᱫ ᱠᱮᱜᱼᱟ, ᱚᱱᱟ ᱠᱚᱜᱮ ᱞᱮ ᱦᱚᱭᱨᱟᱱᱚᱜ ᱠᱟᱱᱟ᱾ ᱚᱲᱟᱜ ᱮ ᱨᱟᱹᱯᱩᱫ ᱠᱮᱜᱼᱟ? ᱚᱲᱟᱜ ᱮ ᱨᱟᱹᱯᱩᱫ ᱠᱮᱜᱼᱟ᱾ ᱚᱲᱟᱜ ᱯᱮ ᱯᱚᱠᱟ ᱵᱟᱲᱟ ᱞᱟᱜᱼᱟ ᱢᱟᱲᱟᱝ ᱥᱮᱫ? ᱚ, ᱯᱚᱠᱟ ᱞᱮᱜᱼᱟ ᱞᱮ᱾ ᱚᱱᱟ ᱦᱚᱸ ᱠᱚ ᱪᱮᱫ ᱦᱚᱸ ᱵᱟᱭ ᱵᱩᱡᱷᱟᱹᱜ᱾ ᱟᱨ ᱱᱤᱭᱟᱹ ᱫᱷᱟᱣ ᱥᱚᱨᱯᱚᱧᱪ ᱵᱟᱹᱵᱤᱱ ᱞᱟᱹᱭᱟᱫ ᱫᱮᱭᱟ? ᱥᱚᱨᱯᱚᱧᱪ ᱵᱤᱱ ᱞᱟᱹᱭᱟᱫᱮ ᱛᱟᱦᱮᱸᱫ? ᱥᱚᱨᱯᱚᱧᱪ ᱞᱤᱧ ᱞᱟᱹᱭᱟᱫᱮ ᱛᱟᱦᱮᱸᱫ, ᱩᱱᱤ ᱩᱠᱩᱨ ᱵᱟᱭ ᱦᱮᱡ ᱞᱮᱱᱟ᱾ ᱪᱮᱫ ᱵᱤᱱ ᱢᱮᱛᱟ ᱠᱚᱣᱟ, ᱚᱲᱟᱜ ᱨᱟᱹᱯᱩᱫ ᱟᱠᱟᱱᱟ? ᱚᱲᱟᱜ ᱨᱟᱹᱯᱩᱫ ᱟᱠᱟᱱᱟ, ᱫᱤᱱ ᱜᱮ ᱢᱮᱱ ᱠᱮᱜᱼᱟ, "ᱦᱳᱭ, ᱪᱟᱞᱟᱜ ᱟᱹᱧ, ᱪᱟᱞᱟᱜ ᱟᱹᱧ᱾" ᱵᱟᱭ ᱦᱮᱡ ᱞᱮᱱᱟ᱾ ᱵᱟᱭ ᱦᱮᱡ ᱞᱮᱱᱟ᱾ ᱪᱟᱣᱞᱮ ᱵᱤᱱ ᱧᱟᱢ ᱜᱮᱭᱟ? ᱪᱟᱣᱞᱮ ᱵᱟᱹᱞᱤᱧ ᱧᱟᱢ᱾ ᱪᱟᱣᱞᱮ ᱦᱚᱸ ᱵᱟᱹᱵᱤᱱ ᱧᱟᱢᱟ? ᱵᱟᱝ᱾ ᱟᱫᱚ ᱱᱤᱛᱚᱜ ᱪᱮᱫ ᱵᱤᱱ ᱩᱯᱟᱹᱭᱟ, ᱚᱠᱟᱨᱮᱯᱮ ᱛᱟᱦᱮᱱᱟ? ᱟᱫᱚ ᱪᱮᱫ ᱞᱮᱠᱟ? ᱱᱤᱛᱚᱜ ᱪᱮᱫ ᱞᱮᱠᱟ? ᱱᱚᱜᱼᱚᱭ ᱱᱚᱝᱠᱟ ᱮᱴᱟᱜ ᱚᱲᱟᱜ ᱯᱤᱸᱰᱟᱹ ᱠᱚᱨᱮ ᱜᱮ ᱢᱮᱱᱟᱜ ᱞᱮᱭᱟ, ᱡᱟᱦᱟᱱᱟᱜ ᱛᱚ ᱵᱟᱝ᱾ ᱮᱴᱟᱜ ᱚᱲᱟᱜ ᱯᱤᱸᱰᱟᱹ ᱨᱮ ᱢᱮᱱᱟᱜ ᱯᱮᱭᱟ? ᱮᱴᱟᱜ ᱚᱲᱟᱜ ᱯᱤᱸᱰᱟᱹ᱾ ᱟᱨ ᱩᱱᱠᱩ ᱛᱤᱱᱟᱹᱜ ᱫᱤᱱᱮ ᱫᱚᱦᱚ ᱯᱮᱭᱟ? ᱩᱱᱤ ᱫᱚ ᱦᱟᱸᱜ ᱮᱴᱟᱜ ᱚᱲᱟᱜ ᱟᱹᱰᱤ ᱫᱤᱱ ᱵᱟᱠᱚ ᱫᱚᱦᱚ᱾ ᱟᱨ ᱡᱩᱫᱤ ᱥᱚᱨᱠᱟᱨ ᱱᱚᱣᱟ ᱠᱚ ᱵᱟᱭ ᱟᱸᱡᱚᱢᱟ, ᱪᱮᱫ ᱯᱮ ᱩᱯᱟᱹᱭᱟ? ᱥᱚᱨᱠᱟᱨ ᱫᱚ ᱵᱟᱭ ᱵᱩᱡᱷᱟᱹᱣ ᱠᱷᱟᱱ ᱵᱞᱚᱠ ᱞᱮ ᱪᱟᱞᱟᱜᱼᱟ, ᱜᱤᱫᱽᱨᱟᱹ ᱯᱤᱫᱽᱨᱟᱹ ᱤᱫᱤ ᱠᱟᱛᱮ᱾ ᱜᱤᱫᱽᱨᱟᱹ ᱯᱤᱫᱽᱨᱟᱹ᱾ ᱥᱚᱨᱠᱟᱨᱟᱜ ᱱᱤᱭᱚᱢ ᱛᱟᱦᱮᱸ ᱠᱟᱱᱟ ᱛᱚ, ᱡᱟᱦᱟᱸᱭᱟᱜ ᱚᱲᱟᱜ ᱡᱩᱫᱤ ᱱᱚᱣᱟ ᱡᱟᱹᱯᱩᱫ ᱠᱚᱨᱮ ᱞᱟᱹᱸᱫᱩᱲᱚᱜ ᱠᱟᱱᱟ, ᱮᱱᱠᱷᱟᱱ ᱩᱱᱤ ᱛᱩᱨᱚᱱᱛ ᱨᱤᱞᱤᱯ ᱠᱚ ᱮᱢᱟᱭᱟ᱾ ᱢᱮᱱᱠᱷᱟᱱ ᱢᱳᱦᱚᱱ ᱥᱚᱨᱠᱟᱨ ᱦᱮᱡ ᱮᱱ ᱛᱟᱭᱚᱢ ᱯᱟᱞᱮ ᱱᱚᱝᱠᱟᱱ ᱨᱤᱞᱤᱯ ᱠᱚᱭ ᱵᱚᱱᱫ ᱟᱠᱟᱫᱼᱟ᱾ ᱚᱱᱟ ᱛᱮᱜᱮ ᱵᱟᱨᱚᱢᱵᱟᱨ ᱨᱟᱢᱡᱤᱛ ᱢᱩᱨᱢᱩᱭ ᱚᱵᱷᱤᱡᱳᱜᱮᱫ ᱨᱮᱦᱚᱸ, ᱞᱟᱹᱭ ᱟᱠᱚ ᱠᱟᱱ ᱨᱮᱦᱚᱸ, ᱪᱮ ᱠᱷᱚᱵᱚᱨᱮ ᱮᱢᱟ ᱠᱚ ᱠᱟᱱ ᱨᱮᱦᱚᱸ, ᱪᱮᱫ ᱦᱚᱸ ᱨᱤᱞᱤᱯ ᱜᱮ ᱵᱟᱝ ᱠᱚ ᱮᱢᱟᱭ ᱠᱟᱱᱟ᱾ ᱟᱨ ᱛᱤᱱᱟᱹᱜ ᱫᱤᱱ ᱪᱚᱝ ᱨᱟᱢᱡᱤᱛ ᱨᱤᱱ ᱯᱚᱨᱤᱵᱟᱨ ᱮᱴᱟᱜ ᱚᱲᱟᱜ ᱪᱟᱹᱲᱤ ᱨᱮ ᱡᱤᱭᱚᱱ ᱠᱚ ᱠᱷᱟᱸᱰᱟᱣᱟ ᱵᱟᱭ ᱞᱟᱹᱭᱚᱜᱚᱜ ᱠᱟᱱᱟ᱾ ᱪᱟᱣᱞᱮ ᱦᱚᱸ 10 ᱠᱤᱞᱳ ᱜᱟᱱ ᱛᱟᱦᱮᱸ ᱠᱟᱱᱟ, ᱚᱱᱟ ᱦᱚᱸ ᱵᱚᱨᱵᱟᱫ ᱮᱱᱟ᱾ ᱱᱤᱛᱚᱝ ᱱᱟᱞᱦᱟ ᱛᱩᱢᱟᱹᱞ ᱪᱮ ᱦᱟᱸᱰᱮ ᱱᱟᱰᱮ ᱩᱫᱷᱟᱹᱨ ᱫᱷᱟᱨ ᱠᱟᱛᱮ ᱠᱚ ᱪᱚᱲᱟᱜ ᱠᱟᱱᱟ᱾ ᱫᱮᱞᱟᱵᱚᱱ ᱱᱩᱠᱩᱣᱟᱜ ᱦᱟᱞᱚᱛ ᱚᱠᱟ ᱞᱮᱠᱟ ᱢᱮᱱᱟᱜᱼᱟ, ᱟᱵᱚ ᱥᱟᱞᱟᱜ ᱯᱷᱳᱱ ᱞᱟᱭᱤᱱ ᱨᱮ ᱨᱤᱯᱳᱨᱴᱟᱨ ᱡᱚᱜᱽᱫᱤᱥ ᱢᱩᱨᱢᱩ ᱢᱮᱱᱟᱭᱟ, ᱩᱱᱤ ᱴᱷᱮᱱ ᱠᱷᱚᱱ ᱵᱚ ᱵᱟᱲᱟᱭᱟ᱾ ᱦᱚᱸ, ᱡᱚᱦᱟᱨ ᱜᱮ᱾ ᱩᱱᱤ ᱨᱟᱢᱡᱤᱛ ᱢᱩᱨᱢᱩ, ᱢᱮᱱᱠᱷᱟᱱ ᱟᱹᱞᱤᱧ ᱞᱤᱧ ᱯᱷᱳᱱ ᱟᱫ ᱞᱤᱧ ᱛᱟᱦᱮᱸᱫ, ᱦᱚᱴᱟᱛ ᱵᱟᱹᱞᱤᱧ ᱥᱮᱴᱮᱨ ᱫᱟᱲᱮᱭᱟᱫᱟ᱾ ᱥᱮᱛᱟᱜ ᱠᱟᱛᱮᱧ ᱥᱮᱴᱮᱨ ᱟᱠᱟᱱᱟ᱾ ᱤᱱᱟᱹ ᱤᱧ ᱪᱟᱞᱟᱜ ᱛᱮᱫᱚ ᱚᱱᱟ ᱚᱲᱟᱜ ᱨᱮᱭᱟᱜ ᱚᱵᱚᱥᱛᱷᱟ, ᱡᱟᱦᱟᱸ ᱯᱚᱨᱮ ᱨᱮ ᱫᱟᱜ ᱠᱮᱜᱼᱟ ᱦᱩᱞᱠᱟᱹ ᱡᱟᱹᱯᱩᱫ ᱨᱮ, ᱚᱱᱟ ᱚᱲᱟᱜ ᱫᱚ ᱥᱚᱢᱯᱩᱨᱱᱚ ᱵᱷᱤᱸᱫᱟᱹᱲ ᱟᱠᱟᱱᱟ᱾ ᱚᱵᱚᱥᱥᱳᱭ ᱩᱱ ᱠᱩᱞᱤ ᱠᱮᱫ ᱠᱚᱣᱟᱧ ᱦᱚᱲ ᱠᱚ, ᱪᱮᱫ ᱚᱥᱩᱵᱤᱫᱷᱟ ᱟᱠᱟᱱᱟ? ᱢᱮᱱᱮ ᱪᱮᱫ ᱦᱚᱸ ᱵᱟᱞᱮ ᱚᱥᱩᱵᱤᱫᱷᱟ ᱟᱠᱟᱱᱟ᱾ ᱛᱚ ᱢᱤᱫᱴᱤᱡ ᱡᱤᱱᱤᱥ ᱦᱩᱭᱩᱜ ᱠᱟᱱᱟ, ᱟᱠᱚᱣᱟᱜ 10 ᱠᱤᱞᱳ ᱪᱟᱣᱞᱮ, ᱨᱮᱸᱜᱮᱡ ᱦᱚᱲ ᱠᱟᱱᱟ ᱠᱤᱱ, 10 ᱠᱤᱞᱳ ᱪᱟᱣᱞᱮ ᱫᱚ ᱚᱸᱰᱮ ᱜᱮ ᱛᱚᱯᱟ ᱛᱮ ᱱᱚᱥᱴᱚᱭᱮᱱᱟ, ᱰᱮᱠᱪᱤ ᱢᱮᱱᱟᱜ ᱵᱷᱤᱛᱤᱨ ᱨᱮᱜᱮ, ᱟᱨ ᱮᱢᱟᱱ ᱛᱮᱭᱟᱜ ᱵᱷᱤᱱᱴᱤ ᱠᱚ, ᱡᱟᱦᱟᱸ ᱜᱮ ᱴᱟᱸᱜᱟ ᱠᱩᱴᱨᱤ ᱠᱚ ᱚᱸᱰᱮ ᱜᱮ ᱛᱟᱦᱮᱸ ᱟᱠᱟᱱᱟ, ᱱᱤᱛ ᱵᱷᱳᱨ ᱵᱟᱝ ᱚᱰᱚᱠ ᱟᱠᱟᱱᱟ᱾ ᱟᱨ ᱫᱩᱠ ᱵᱩᱡᱷᱟᱹᱜᱼᱟ, ᱩᱱᱠᱩ ᱮᱴᱟᱜ ᱦᱚᱲ ᱯᱤᱸᱰᱟᱹ ᱨᱮ ᱢᱮᱱᱟᱜ ᱠᱚᱣᱟ, ᱩᱱᱠᱩ ᱮᱴᱟᱜ ᱦᱚᱲᱟᱜ ᱯᱤᱸᱰᱟᱹ ᱨᱮᱠᱚ ᱨᱩᱥᱟᱹᱭ ᱡᱚᱝ ᱠᱟᱱᱟ᱾ ᱢᱮᱱᱠᱷᱟᱱ ᱤᱧ ᱠᱩᱞᱤᱭᱮᱫ ᱠᱤᱱ ᱛᱟᱦᱮᱸᱱᱤᱧ, ᱪᱮᱫ ᱞᱮᱠᱟ ᱥᱚᱨᱠᱟᱨ ᱠᱷᱚᱱ ᱥᱚᱦᱚᱡᱳᱜᱽ? ᱢᱮᱱᱠᱷᱟᱱ ᱚᱠᱚᱭ ᱥᱚᱨᱠᱟᱨ ᱨᱮᱱ ᱥᱚᱨᱠᱟᱨᱤ ᱦᱚᱲ ᱪᱮ ᱨᱟᱡᱽᱱᱤᱛᱤ ᱥᱚᱦᱚᱡᱳᱜᱽ ᱦᱚᱲ ᱚᱠᱚᱭ ᱦᱚᱸ ᱱᱤᱛ ᱵᱷᱳᱨ ᱵᱟᱠᱚ ᱥᱮᱴᱮᱨ ᱟᱠᱟᱱᱟ᱾ ᱱᱚᱣᱟ ᱜᱷᱚᱴᱚᱱ ᱫᱚ ᱦᱩᱭᱩᱜ ᱠᱟᱱᱟ ᱟᱞᱮ ᱫᱷᱚᱱᱪᱤᱛᱨᱤ ᱟᱹᱛᱩ ᱠᱷᱚᱱ ᱡᱟᱥᱴ 1 ᱠᱤᱞᱳᱢᱤᱴᱟᱨ ᱡᱷᱟᱹᱞ ᱨᱮᱭᱟᱜ ᱟᱹᱛᱩ ᱠᱟᱱᱟ᱾ ᱚᱱᱟ ᱫᱚ ᱦᱩᱭᱩᱜ ᱠᱟᱱᱟ ᱢᱟᱦᱟᱨᱤᱭᱟᱹ ᱥᱟᱹᱭ᱾ ᱱᱤᱛᱚᱝ ᱫᱚ ᱩᱱᱠᱩ ᱪᱮᱫ ᱠᱚ ᱡᱚᱢᱮᱜᱼᱟ? ᱱᱤᱛᱚᱜ ᱠᱚ ᱩᱫᱷᱟᱹᱨ ᱫᱷᱟᱨ ᱡᱟᱦᱟᱸ ᱜᱮ ᱮᱯᱮᱢ ᱢᱮᱱᱟᱜᱼᱟ, ᱴᱚᱞᱟ ᱨᱮᱧ ᱠᱩᱞᱤ ᱵᱟᱲᱟ ᱠᱮᱫ ᱠᱚᱣᱟ, ᱩᱫᱷᱟᱹᱨ ᱫᱷᱟᱨ, ᱩᱫᱷᱟᱹᱨ ᱠᱚᱠᱚ ᱮᱢ ᱵᱟᱲᱟ ᱟᱠᱟᱫ ᱠᱚᱣᱟ, ᱚᱱᱠᱟ ᱛᱮᱠᱚ ᱡᱚᱢᱮᱜᱼᱟ᱾ ᱟᱠᱚ ᱡᱟᱦᱟᱸ ᱠᱩᱞᱤ ᱞᱮᱫ ᱠᱚᱣᱟᱹᱧ, ᱟᱨ ᱩᱛᱩ ᱢᱟ ᱟᱵᱚ ᱢᱟ ᱥᱟᱱᱛᱟᱲ ᱢᱟ ᱱᱟᱦᱟᱜ ᱡᱟᱦᱟᱸ ᱜᱮ ᱩᱛᱩ ᱢᱟ ᱡᱚᱢ ᱧᱟᱢ ᱮᱱᱠᱷᱟᱱ ᱡᱟᱦᱟᱸ ᱜᱮ᱾ ᱟᱲᱟᱜ ᱤᱧ ᱪᱟᱞᱟᱣ ᱮᱱᱟᱹᱧ, ᱟᱲᱟᱜ᱾ ᱟᱨ ᱢᱤᱫ ᱠᱟᱛᱷᱟ ᱵᱟᱲᱟᱭ ᱥᱟᱱᱟ ᱞᱤᱧᱟ, ᱱᱩᱠᱩ ᱡᱟᱦᱟᱸ ᱚᱸᱰᱮᱱᱤᱡ ᱞᱳᱠᱟᱞ ᱯᱨᱚᱛᱤᱱᱤᱫᱷᱤ ᱠᱚ, ᱡᱟᱦᱟᱸᱭ ᱥᱚᱨᱯᱚᱧᱪ ᱠᱚ ᱦᱩᱭᱮᱱ ᱪᱮ ᱥᱚᱢᱤᱛ ᱥᱚᱵᱷᱭᱚ ᱠᱚ ᱦᱩᱭᱮᱱ ᱪᱮ ᱢᱤᱫᱴᱟᱝ ᱛᱤᱨᱯᱚᱞ ᱠᱚ ᱮᱢᱟ ᱠᱚᱣᱟ, ᱠᱤᱪᱷᱤ ᱨᱤᱞᱤᱯ ᱠᱚ ᱮᱢᱟ ᱠᱚᱣᱟ, ᱱᱚᱝᱠᱟ ᱠᱤᱪᱷᱤ ᱩᱱᱠᱩ ᱥᱟᱞᱟᱜ ᱥᱟᱹᱜᱟᱹᱭ ᱠᱚ ᱫᱚᱦᱚ ᱞᱮᱜᱼᱟ? ᱧᱮᱞ ᱵᱤᱱ, ᱟᱹᱞᱤᱧ ᱞᱤᱧ ᱠᱩᱞᱤ ᱠᱮᱫ ᱠᱚᱣᱟ, ᱢᱮᱛᱟ ᱠᱚ ᱠᱟᱹᱱᱟᱹᱧ, ᱣᱟᱨᱰ ᱢᱮᱢᱵᱚᱨ ᱢᱮᱱᱟᱭᱟ, ᱥᱚᱨᱯᱚᱧᱪ ᱢᱮᱱᱟᱭᱟ, ᱱᱩᱠᱩ ᱥᱟᱞᱟᱜ ᱪᱮᱫ ᱯᱮ ᱞᱟᱹᱭᱟᱫ ᱠᱚ ᱛᱟᱦᱮᱸᱫ? ᱩᱱᱤ ᱢᱮᱱ ᱠᱮᱜᱼᱟᱭ, ᱵᱟᱵᱟᱨ ᱫᱷᱟᱣ, ᱵᱟᱨ ᱥᱤᱧ ᱦᱩᱭᱱᱟᱹᱧ ᱯᱷᱳᱱ ᱨᱮᱜᱮ ᱢᱤᱱᱟᱹᱧᱟ, ᱛᱮᱦᱮᱧ ᱪᱟᱞᱟᱜᱼᱟ, ᱫᱷᱤᱱᱟᱹᱝ ᱤᱧ ᱪᱟᱞᱟᱜᱼᱟ, ᱢᱮᱱᱟ ᱱᱚᱜᱼᱚᱭ ᱫᱩᱨᱜᱟᱹ ᱯᱩᱡᱟᱹ ᱯᱟᱲᱟᱣᱮᱱᱟ, ᱚᱱᱠᱟᱭ ᱢᱮᱛᱟᱭ ᱠᱟᱱ ᱛᱟᱦᱮᱸᱫ ᱥᱚᱨᱯᱚᱧᱪ, ᱟᱡᱟᱜ ᱞᱟᱹᱭ, ᱨᱟᱢᱡᱤᱛ ᱢᱩᱨᱢᱩᱣᱟᱜ ᱞᱟᱹᱭ᱾ ᱛᱚ ᱣᱟᱨᱰ ᱢᱮᱢᱵᱚᱨ ᱴᱷᱮᱱ ᱦᱚᱸ ᱦᱮᱡ ᱞᱮᱱᱟ, ᱣᱟᱨᱰ ᱢᱮᱢᱵᱚᱨ ᱦᱚᱸ ᱱᱤᱛᱤᱧ ᱪᱟᱞᱟᱜᱼᱟ, ᱫᱷᱤᱱᱟᱹᱝ ᱤᱧ ᱪᱟᱞᱟᱜᱼᱟ, ᱮᱱᱠᱷᱟᱱ ᱟᱹᱠᱤᱱ ᱵᱟᱨᱥᱤᱧ ᱦᱩᱭᱱᱟ, ᱩᱱᱠᱤᱱ ᱦᱚᱲᱟᱜ ᱚᱵᱚᱥᱛᱷᱟ ᱵᱷᱤᱛᱤᱨ ᱨᱮ ᱚᱠᱚᱭ ᱦᱚᱸ ᱵᱟᱝ ᱠᱚ ᱥᱮᱴᱮᱨ ᱟᱠᱟᱱᱟ᱾ ᱛᱚ ᱤᱧ ᱢᱮᱛᱟ ᱠᱤᱱ ᱠᱷᱟᱱ ᱪᱮᱫ ᱪᱮᱠᱟ ᱦᱩᱭᱩᱜᱼᱟ? ᱟᱫᱚ ᱩᱱᱠᱤᱱ ᱵᱟᱫᱽᱫᱷᱚ ᱟᱹᱠᱤᱱ, ᱱᱤᱛᱚᱜ ᱟᱹᱠᱤᱱ ᱵᱞᱚᱠ ᱨᱮ ᱜᱤᱫᱽᱨᱟᱹ ᱯᱤᱫᱽᱨᱟᱹ ᱤᱫᱤ ᱠᱟᱛᱮ ᱰᱮᱠᱪᱤ ᱠᱚ ᱜᱚᱜ ᱠᱟᱛᱮ ᱵᱞᱚᱠ ᱯᱤᱸᱰᱟᱹ, ᱠᱚᱯᱛᱤᱯᱚᱫᱟ ᱵᱞᱚᱠ ᱯᱤᱸᱰᱟᱹ ᱠᱤᱱ ᱪᱟᱞᱟᱜᱼᱟ ᱢᱮᱱᱛᱮ ᱠᱤᱱ ᱤᱧ ᱯᱨᱚᱛᱤᱥᱨᱩᱛᱤ ᱠᱤᱱ ᱞᱟᱹᱭ ᱟᱠᱟᱣᱫᱤᱧᱟ, ᱨᱟᱢᱡᱤᱛ ᱟᱨ ᱟᱡ ᱵᱟᱹᱦᱩ᱾ ᱢᱮᱱᱟ ᱠᱤᱱ, ᱱᱩᱠᱩ ᱢᱟ ᱵᱟᱠᱚ ᱟᱸᱡᱚᱢᱮᱜᱼᱟ, ᱢᱮᱱᱟ, ᱪᱟᱞᱟᱜ ᱟᱹᱞᱤᱧ, ᱵᱤᱰᱤᱳ ᱴᱷᱮᱱ ᱜᱮᱞᱤᱧ ᱪᱟᱞᱟᱜᱼᱟ, ᱚᱸᱰᱮ ᱜᱮ ᱵᱟᱠᱷᱟᱱ ᱞᱤᱧ ᱵᱟᱥᱟᱜᱼᱟ ᱯᱤᱸᱰᱟᱹ ᱨᱮ, ᱚᱸᱰᱮ ᱮᱴᱟᱜ ᱦᱚᱲ ᱫᱚ ᱛᱤᱱᱟᱹᱜ ᱫᱤᱱ ᱠᱚ ᱵᱟᱥᱟ ᱦᱚᱪᱚ ᱟᱹᱞᱤᱧᱟ? ᱱᱚᱜᱼᱚ ᱱᱚᱝᱠᱟᱱ ᱠᱟᱛᱷᱟ᱾ ᱦᱚᱸ, ᱦᱚᱸ᱾ ᱟᱹᱰᱤ ᱟᱹᱰᱤ ᱥᱟᱨᱦᱟᱣ ᱜᱚᱢᱠᱮ᱾ ᱟᱹᱰᱤ ᱟᱹᱰᱤ ᱥᱟᱨᱦᱟᱣ, ᱢᱟ ᱡᱚᱦᱟᱨ᱾